ᱥᱟᱱᱛᱟᱞ ᱠᱚᱣᱟᱜ ᱵᱟᱦᱟ ᱯᱚᱨᱚᱵᱽ ᱟᱨ ᱥᱟᱨᱱᱟ ᱫᱷᱚᱨᱚᱢ᱾ ᱯᱷᱟᱹᱜᱩᱱ ᱪᱟᱸᱫᱳ ᱵᱚᱞᱚᱭᱮᱱ 5 ᱢᱟᱦᱟ ᱛᱟᱭᱚᱢ ᱠᱷᱚᱱ ᱥᱟᱱᱛᱟᱞ ᱟᱨ ᱵᱟᱝ ᱟᱹᱫᱤᱵᱟᱹᱥᱤ ᱥᱚᱢᱟᱡᱽ ᱨᱮ ᱵᱟᱦᱟ ᱯᱚᱨᱚᱵᱽ ᱨᱮᱭᱟᱜ ᱛᱩᱢ ᱪᱟᱞᱟᱜ ᱠᱟᱱᱟ᱾ ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ, ᱱᱮᱯᱟᱞ, ᱵᱷᱩᱴᱟᱱ, ᱵᱟᱝᱞᱟᱫᱮᱥ ᱮᱢᱟᱱ ᱜᱚᱴᱟ ᱯᱟᱲᱟ ᱜᱮ ᱟᱹᱰᱤ ᱡᱟᱠ ᱡᱚᱢᱚᱠ ᱟᱛᱮ ᱟᱵᱚ ᱟᱹᱫᱤᱵᱟᱹᱥᱤ ᱵᱚᱭᱦᱟ ᱠᱚ ᱵᱟᱦᱟ ᱯᱚᱨᱚᱵᱽ ᱠᱚ ᱢᱟᱱᱟᱣᱮᱫ ᱠᱟᱱᱟ᱾ ᱟᱹᱛᱩ ᱟᱹᱛᱩ ᱨᱮᱱ ᱢᱟᱹᱡᱷᱤ ᱵᱟᱵᱟ, ᱱᱟᱭᱠᱮ ᱵᱟᱵᱟ, ᱡᱚᱜᱽ ᱢᱟᱹᱡᱷᱤ, ᱡᱚᱜᱽ ᱜᱚᱰᱮᱛ, ᱠᱚᱲᱟ ᱠᱩᱲᱤ, ᱦᱟᱲᱟᱢ ᱵᱩᱰᱷᱤ ᱡᱚᱛᱚ ᱜᱮ ᱵᱟᱦᱟ ᱯᱚᱨᱚᱵᱽ ᱨᱮ ᱨᱟᱹᱥᱠᱟᱹ ᱥᱮᱞᱮᱫ ᱛᱮᱠᱚ ᱥᱮᱞᱮᱫᱚᱜ ᱠᱟᱱᱟ᱾ ᱯᱚᱨᱚᱵᱽ ᱯᱩᱱᱟᱹᱭ ᱨᱮ ᱨᱟᱹᱥᱠᱟᱹ ᱥᱮᱞᱮᱫ ᱥᱟᱸᱜᱮ ᱦᱚᱲ ᱥᱮᱞᱮᱫᱚᱜ ᱫᱚ ᱟᱹᱰᱤ ᱞᱟᱹᱠᱛᱤ ᱜᱮᱭᱟ᱾ ᱯᱚᱨᱚᱵᱽ ᱯᱩᱱᱟᱹᱭ ᱨᱮ ᱡᱟᱦᱟᱸ ᱛᱤᱱᱟᱹᱜ ᱥᱟᱸᱜᱮ ᱦᱚᱲ ᱠᱚ ᱥᱮᱞᱮᱫᱚᱜᱼᱟ, ᱩᱱᱟᱹᱜ ᱜᱮ ᱱᱟᱯᱟᱭᱚᱜᱼᱟ᱾ ᱯᱚᱨᱚᱵᱽ ᱯᱩᱱᱟᱹᱭ ᱠᱚ ᱢᱟᱱᱟᱣ ᱟᱨ ᱯᱚᱨᱚᱵᱽ ᱯᱩᱱᱟᱹᱭ ᱨᱮ ᱮᱱᱮᱡ ᱥᱮᱨᱮᱧ ᱫᱚ ᱥᱚᱝᱥᱠᱨᱤᱛᱤ ᱠᱟᱱᱟ᱾ ᱥᱚᱝᱥᱠᱨᱤᱛᱤ ᱜᱮ ᱵᱤᱥᱮᱥ ᱥᱚᱢᱩᱫᱟᱭ ᱡᱟᱹᱛᱤ ᱨᱮᱭᱟᱜ ᱩᱯᱨᱩᱢ ᱥᱮ ᱚᱥᱛᱤᱛᱛᱚ ᱠᱟᱱᱟ᱾ ᱵᱚᱸᱜᱟ ᱵᱩᱨᱩ, ᱮᱱᱮᱡ ᱥᱮᱨᱮᱧ ᱟᱫ ᱞᱮᱱᱠᱷᱟᱱ ᱥᱚᱝᱥᱠᱨᱤᱛᱤ ᱦᱚᱸ ᱟᱫᱚᱜᱼᱟ ᱟᱨ ᱥᱚᱝᱥᱠᱨᱤᱛᱤ ᱟᱫ ᱞᱮᱱᱠᱷᱟᱱ ᱥᱚᱢᱟᱡᱽ ᱥᱮ ᱚᱥᱛᱤᱛᱛᱚ ᱯᱮᱦᱪᱟᱱ ᱟᱫᱚᱜᱼᱟ᱾ ᱢᱮᱱᱠᱷᱟᱱ ᱡᱩᱫᱤ ᱟᱹᱫᱤᱵᱟᱹᱥᱤ ᱵᱷᱟᱥᱟ ᱜᱮ ᱟᱫ ᱞᱮᱱᱠᱷᱟᱱ, ᱟᱹᱫᱤᱵᱟᱹᱥᱤ ᱠᱚᱣᱟᱜ ᱫᱷᱚᱨᱚᱢ ᱜᱮ ᱟᱫ ᱞᱮᱱᱠᱷᱟᱱ, ᱟᱹᱫᱤᱵᱟᱹᱥᱤ ᱥᱚᱝᱥᱠᱨᱤᱛᱤ ᱵᱟᱧᱪᱟᱜᱼᱟ ᱥᱮ ᱟᱹᱫᱤᱵᱟᱹᱥᱤ ᱚᱥᱛᱤᱛᱛᱚ ᱵᱟᱧᱪᱟᱜᱼᱟ ᱥᱮ ᱟᱹᱫᱤᱵᱟᱹᱥᱤ ᱟᱵᱚ ᱵᱚ ᱵᱟᱧᱪᱟᱜᱼᱟ? ᱵᱟᱦᱟ ᱯᱚᱨᱚᱵᱽ ᱨᱮ 5000 ᱠᱷᱚᱱ 50,000 ᱦᱚᱲ ᱰᱤᱜᱽᱞᱟᱹ ᱰᱤᱜᱽᱞᱤ ᱠᱚ ᱮᱱᱮᱡ ᱥᱮᱨᱮᱧ ᱡᱚᱝ ᱠᱟᱱᱟ᱾ ᱢᱮᱱᱠᱷᱟᱱ ᱥᱟᱨᱱᱟ ᱫᱷᱚᱨᱚᱢ ᱠᱳᱰ ᱢᱟᱱᱚᱛ ᱨᱮᱭᱟᱜ ᱟᱱᱫᱳᱞᱚᱱ ᱟᱨ ᱡᱷᱟᱲᱠᱷᱚᱸᱰ ᱯᱚᱱᱚᱛ ᱨᱮ ᱟᱵᱚᱣᱟᱜ ᱥᱟᱱᱛᱟᱞᱤ ᱨᱟᱡᱽ ᱯᱟᱹᱨᱥᱤ ᱢᱟᱱᱚᱛ ᱨᱮᱭᱟᱜ ᱟᱱᱫᱳᱞᱚᱱ ᱨᱮ ᱩᱱᱟᱹᱜ ᱦᱚᱲ ᱵᱟᱝ ᱠᱚ ᱧᱮᱞᱚᱜ ᱠᱟᱱᱟ᱾ ᱪᱮᱫᱟᱜ? ᱪᱮᱫᱟᱜ ᱥᱟᱨᱱᱟ ᱫᱷᱚᱨᱚᱢ ᱠᱳᱰ ᱟᱱᱫᱳᱞᱚᱱ ᱨᱮ ᱥᱟᱸᱜᱮ ᱥᱟᱱᱛᱟᱲ ᱵᱟᱠᱚ ᱧᱮᱞᱚᱜ ᱠᱟᱱᱟ? ᱵᱟᱦᱟ ᱯᱚᱨᱚᱵᱽ ᱡᱟᱦᱮᱨ ᱨᱮ ᱞᱟᱠᱷ ᱞᱟᱠᱷ ᱰᱤᱜᱽᱞᱤ ᱰᱤᱜᱽᱞᱤ ᱮᱱᱮᱡ ᱦᱚᱲ ᱠᱚᱫᱚ ᱥᱟᱨᱱᱟ ᱫᱷᱚᱨᱚᱢ ᱠᱳᱰ ᱵᱟᱝ ᱠᱚ ᱞᱟᱹᱠᱛᱤᱭᱟᱠᱚ ᱠᱟᱱᱟ᱾ ᱛᱚᱵᱮ ᱩᱱᱠᱩ ᱫᱚᱠᱚ ᱚᱠᱚᱭ ᱠᱟᱱᱟ? ᱩᱱᱠᱩᱣᱟᱜ ᱫᱷᱚᱨᱚᱢ ᱛᱟᱠᱚ ᱫᱚ ᱪᱮᱫ? ᱥᱟᱱᱛᱟᱲ ᱥᱚᱢᱟᱡᱽ ᱨᱮ ᱥᱟᱸᱜᱮ ᱦᱚᱲ ᱱᱤᱛ ᱦᱤᱱᱫᱩ, ᱢᱩᱥᱞᱤᱢ, ᱤᱥᱟᱹᱭ ᱮᱢᱟᱱ ᱫᱷᱚᱨᱚᱢ ᱥᱮᱫ ᱛᱮᱠᱚ ᱜᱚᱭᱚᱱᱚᱜ ᱠᱟᱱᱟ᱾ ᱟᱨᱦᱚᱸ ᱠᱚ ᱜᱚᱭᱚᱱᱚᱜ ᱠᱟᱱ ᱜᱮᱭᱟ᱾ ᱯᱟᱞᱮ ᱩᱱᱠᱩ ᱜᱚᱭᱚᱱ ᱟᱠᱟᱱ ᱦᱚᱲ ᱫᱚᱠᱚ ᱵᱟᱝ ᱠᱟᱱᱟ᱾ ᱱᱩᱠᱩᱣᱟᱜ ᱱᱚᱣᱟ ᱠᱩᱠᱞᱤ ᱨᱮᱭᱟᱜ ᱛᱮᱞᱟ ᱛᱚᱞᱟᱥ ᱟᱹᱰᱤ ᱜᱮ ᱞᱟᱹᱠᱛᱤ ᱠᱟᱱᱟ᱾ ᱵᱟᱦᱟ ᱯᱚᱨᱚᱵᱽ ᱨᱮ ᱱᱮᱛᱟᱜᱤᱨᱤ᱾ ᱟᱵᱚ ᱫᱚ ᱱᱚᱱ ᱯᱚᱞᱤᱴᱤᱠᱮᱞ ᱥᱚᱢᱟᱡᱽ ᱨᱮ ᱵᱟᱵᱚ ᱨᱟᱡᱽᱱᱤᱛᱤᱭᱟ᱾ ᱥᱚᱢᱟᱡᱽ ᱫᱚ ᱥᱚᱢᱟᱡᱽ ᱠᱟᱱᱟ, ᱨᱟᱡᱽᱱᱤᱛᱤ ᱫᱚ ᱨᱟᱡᱽᱱᱤᱛᱤ ᱠᱟᱱᱟ᱾ ᱥᱟᱨᱱᱟ ᱫᱷᱚᱨᱚᱢ ᱠᱳᱰ ᱠᱟᱛᱷᱟ ᱵᱟᱝ ᱵᱚ ᱜᱟᱞᱢᱟᱨᱟᱣᱟ᱾ ᱢᱮᱱᱠᱷᱟᱱ ᱵᱟᱦᱟ ᱯᱚᱨᱚᱵᱽ ᱨᱮ ᱱᱮᱛᱟᱜᱤᱨᱤ ᱪᱟᱢᱠᱟᱣ ᱞᱟᱹᱜᱤᱫ ᱫᱤᱠᱩ ᱱᱮᱛᱟ ᱟᱨ ᱦᱚᱲ ᱱᱮᱛᱟ ᱠᱚ ᱱᱮᱣᱛᱟ ᱠᱚᱣᱟ᱾ ᱪᱮᱫᱟᱜ? ᱥᱚᱢᱟᱡᱽ ᱨᱮ ᱵᱟᱝ ᱵᱚ ᱨᱟᱡᱽᱱᱤᱛᱤᱭᱟ, ᱢᱮᱱᱠᱷᱟᱱ ᱱᱮᱛᱟ ᱥᱟᱢᱟᱝ ᱨᱮ ᱵᱟᱦᱟ ᱯᱚᱨᱚᱵᱽ ᱨᱮ ᱞᱟᱠᱷ ᱞᱟᱠᱷ ᱟᱹᱫᱤᱵᱟᱹᱥᱤ ᱥᱟᱱᱛᱟᱲ ᱦᱚᱲ ᱵᱚ ᱮᱱᱮᱡ ᱟᱹᱪᱩᱨᱟ᱾ ᱱᱚᱣᱟ ᱫᱚ ᱨᱟᱡᱽᱱᱤᱛᱤ ᱪᱮ ᱵᱚᱠᱟ ᱱᱤᱛᱤ ᱠᱟᱱᱟ? ᱪᱮᱫᱟᱜ ᱥᱟᱨᱱᱟ ᱫᱷᱚᱨᱚᱢ ᱠᱳᱰ ᱢᱟᱱᱚᱛ ᱨᱮᱭᱟᱜ ᱜᱟᱞᱢᱟᱨᱟᱣ ᱡᱟᱦᱮᱨ ᱵᱚᱸᱜᱟ ᱵᱩᱨᱩ ᱴᱷᱟᱶ ᱟᱨ ᱵᱟᱦᱟ ᱯᱚᱨᱚᱵᱽ ᱨᱮ ᱵᱟᱝ ᱵᱚ ᱜᱟᱞᱢᱟᱨᱟᱣᱟ ᱥᱮ ᱵᱟᱝ ᱦᱩᱭᱩᱜ ᱠᱟᱱᱟ? ᱵᱷᱟᱥᱟ ᱟᱨ ᱫᱷᱚᱨᱢᱚ ᱜᱮ ᱥᱚᱝᱥᱠᱨᱤᱛᱤ ᱨᱮᱭᱟᱜ ᱨᱮᱦᱮᱫ ᱠᱟᱱᱟ ᱟᱨ ᱥᱚᱝᱥᱠᱨᱤᱛᱤ ᱜᱮ ᱥᱟᱱᱛᱟᱲ ᱠᱚᱣᱟᱜ ᱩᱯᱨᱩᱢ ᱠᱟᱱᱟ᱾ ᱵᱷᱟᱥᱟ ᱟᱨ ᱫᱷᱚᱨᱢᱚ ᱛᱚᱵᱮ ᱜᱮ ᱵᱟᱧᱪᱟᱜᱼᱟ ᱡᱟᱵ ᱥᱟᱨᱱᱟ ᱫᱷᱚᱨᱚᱢ ᱠᱳᱰ ᱢᱟᱱᱚᱛ ᱨᱮᱭᱟᱜ ᱟᱨ ᱥᱟᱱᱛᱟᱞᱤ ᱨᱟᱡᱽ ᱯᱟᱹᱨᱥᱤ ᱵᱮᱱᱟᱣ ᱨᱮᱭᱟᱜ ᱨᱟᱡᱽᱱᱤᱛᱤ ᱦᱩᱭᱩᱜᱼᱟ᱾ ᱚᱠᱚᱭ ᱱᱮᱛᱟ, ᱚᱠᱚᱭ ᱯᱟᱨᱴᱤ ᱟᱵᱚᱣᱟᱜ ᱥᱚᱢᱟᱡᱽ, ᱟᱵᱚᱣᱟᱜ ᱵᱷᱟᱥᱟ, ᱟᱵᱚᱣᱟᱜ ᱫᱷᱚᱨᱢᱚ ᱨᱮᱭᱟᱜ ᱠᱟᱛᱷᱟ ᱠᱟᱱᱟ, ᱩᱱᱤᱜᱮ ᱨᱟᱡᱽᱱᱤᱛᱤ ᱨᱮ ᱵᱷᱳᱴ ᱨᱮ ᱡᱤᱛᱠᱟᱹᱨᱤ ᱫᱚᱨᱠᱟᱨ᱾ ᱛᱚᱵᱮ ᱜᱮ ᱟᱹᱫᱤᱵᱟᱹᱥᱤ ᱵᱚ ᱵᱟᱧᱪᱟᱣᱜᱼᱟ᱾ ᱫᱚᱱ ᱠᱩᱪᱩᱲ, ᱰᱤᱜᱽᱞᱟᱹ ᱰᱤᱜᱽᱞᱤ, ᱮᱱᱮᱡ ᱥᱮᱨᱮᱧ ᱛᱮᱫᱚ ᱵᱟᱝ᱾ ᱨᱟᱡᱽᱟᱹᱨᱤ ᱱᱮᱛᱟ ᱠᱚ ᱱᱮᱣᱛᱟ ᱯᱮᱲᱟ ᱞᱮᱠᱟ ᱵᱟᱦᱟ ᱯᱚᱨᱚᱵᱽ ᱨᱮ ᱱᱮᱛᱟᱜᱤᱨᱤ ᱪᱟᱢᱠᱟᱣ ᱞᱟᱹᱜᱤᱫ ᱩᱱᱠᱩᱣᱟᱜ ᱡᱟᱸᱜᱟ ᱟᱹᱨᱩᱵ ᱛᱮᱫᱚ ᱥᱟᱨᱱᱟ ᱫᱷᱚᱨᱚᱢ ᱵᱟᱝ ᱧᱟᱢᱚᱜᱼᱟ᱾ ᱥᱟᱨᱱᱟ ᱥᱚᱝᱥᱠᱨᱤᱛᱤ, ᱟᱹᱫᱤᱵᱟᱹᱥᱤ ᱥᱚᱝᱥᱠᱨᱤᱛᱤ, ᱟᱹᱫᱤᱵᱟᱹᱥᱤ ᱚᱥᱛᱤᱛᱛᱚ ᱫᱚ ᱵᱟᱝ ᱵᱟᱧᱪᱟᱣᱜᱼᱟ᱾ ᱥᱮᱸᱜᱮᱞ ᱡᱚᱦᱟᱨ᱾ ᱚᱱᱚᱞᱤᱭᱟᱹ ᱵᱤᱨᱮᱱᱫᱨᱚ ᱠᱩᱢᱟᱨ ᱵᱟᱥᱠᱮ, ᱵᱳᱠᱟᱨᱳ, ᱡᱷᱟᱲᱠᱷᱚᱸᱰ᱾